ᱡᱚᱦᱟᱨ ᱜᱮ ᱥᱟᱱᱟᱢ ᱠᱚᱜᱮ, ᱛᱮᱦᱮᱧᱟᱜ ᱵᱷᱤᱰᱤᱭᱳ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱤᱱᱟᱹ ᱞᱟᱦᱟᱨᱮ ᱡᱟᱦᱟᱸ ᱱᱟᱦᱟᱜ ᱞᱚᱵᱚ ᱦᱟᱸᱥᱫᱟ ᱥᱳᱞᱳᱢᱤ ᱤᱫᱤ ᱠᱟᱛᱮᱫ ᱱᱟᱦᱟᱜ ᱡᱟᱦᱟᱸ ᱵᱷᱤᱰᱤᱭᱳ ᱠᱚ ᱤᱧ ᱛᱮᱭᱟᱨ ᱠᱟᱜ ᱟᱹᱧ, ᱚᱱᱟ ᱨᱮᱫᱚ ᱱᱟᱠᱤ ᱵᱚᱞᱮ ᱤᱧ ᱥᱳᱞᱳᱢᱤᱭᱟᱜ ᱠᱮᱨᱮᱠᱴᱟᱨ ᱤᱫᱤ ᱠᱟᱛᱮᱫ ᱜᱮ ᱠᱷᱟᱹᱞᱤ ᱠᱟᱛᱷᱟ ᱠᱚᱧ ᱨᱟᱠᱟᱵ ᱟᱠᱟᱫ ᱟᱹᱧ, ᱟᱨ ᱩᱱᱤ ᱡᱮ ᱵᱟᱹᱲᱤᱡ ᱟᱭ, ᱦᱟᱱᱟᱣᱟᱭ, ᱱᱚᱝᱠᱟᱱᱟᱭ, ᱚᱱᱟᱜᱮ ᱠᱟᱛᱷᱟᱧ ᱨᱟᱠᱟᱵ ᱟᱠᱟᱫᱼᱟ᱾ ᱟᱫᱚ ᱜᱟᱛᱮ ᱠᱚ, ᱚᱱᱟ ᱛᱮᱜᱮ ᱤᱧ ᱵᱷᱤᱰᱤᱭᱳ ᱨᱮ, ᱡᱚᱛᱚ ᱵᱷᱤᱰᱤᱭᱳ ᱨᱮ ᱱᱚᱣᱟ ᱠᱟᱛᱷᱟ ᱜᱤᱧ ᱢᱮᱱᱟ ᱡᱮ ᱤᱧᱟᱹᱜ ᱵᱷᱤᱰᱤᱭᱳ ᱢᱩᱪᱟᱹᱫ ᱫᱷᱟᱹᱵᱤᱡ ᱵᱟᱝ ᱧᱮᱞ ᱠᱟᱛᱮᱫ ᱟᱞᱚᱯᱮ ᱠᱚᱢᱮᱱᱴᱟ᱾ ᱛᱚ ᱚᱱᱟ ᱵᱷᱤᱰᱤᱭᱳ ᱯᱟᱞᱮᱱ ᱚᱱᱠᱟ ᱜᱮ ᱢᱩᱪᱟᱹᱫ ᱫᱷᱟᱹᱵᱤᱡ ᱵᱟᱠᱚ ᱧᱮᱞ ᱟᱠᱟᱫᱼᱟ ᱟᱨ ᱱᱟᱦᱟᱜ ᱵᱩᱜᱤ ᱵᱟᱹᱲᱤᱡ ᱠᱚ ᱨᱚᱲᱮᱫ ᱠᱟᱱᱟ᱾ ᱚᱱᱟ ᱵᱷᱤᱰᱤᱭᱳ ᱨᱮᱫᱚ ᱤᱧ ᱫᱚ ᱡᱟᱥᱴ ᱤᱧ ᱪᱟᱨᱪᱟᱣ ᱠᱟᱜ ᱟᱹᱧ ᱡᱮ ᱟᱵᱚ ᱫᱚ ᱞᱚᱵᱚ ᱦᱟᱸᱥᱫᱟ ᱯᱟᱥᱴ ᱤᱫᱤ ᱠᱟᱛᱮ ᱵᱚᱱ ᱪᱟᱨᱪᱟᱭᱮᱫ ᱠᱟᱱᱟ ᱟᱨ ᱢᱤᱫ ᱛᱚᱨᱯᱷᱟ ᱜᱮᱵᱚᱱ ᱵᱤᱪᱟᱹᱨᱮᱫ ᱠᱟᱱᱟ᱾ ᱟᱨ ᱤᱧᱟᱹᱜ ᱵᱷᱤᱰᱤᱭᱳ ᱛᱟᱞᱟ ᱛᱮᱫᱚ ᱤᱧ ᱫᱚ ᱱᱚᱣᱟ ᱜᱤᱧ ᱥᱮᱭᱟᱨᱮᱫ ᱛᱟᱦᱮᱱᱟ ᱥᱮᱧ ᱨᱚᱲᱮᱫ ᱛᱟᱦᱮᱱᱟᱹᱧ ᱡᱮ ᱟᱵᱚ ᱫᱚ ᱢᱤᱫ ᱛᱚᱨᱯᱷᱟ ᱵᱤᱪᱟᱹᱨ ᱵᱟᱝ ᱠᱟᱛᱮ ᱟᱵᱚ ᱡᱮᱢᱚᱱ ᱞᱚᱵᱚ ᱦᱟᱸᱥᱫᱟ ᱯᱟᱥᱴ ᱵᱚᱱ ᱧᱮᱞᱮᱫ ᱠᱟᱱᱟ, ᱚᱱᱠᱟ ᱜᱮ ᱟᱵᱚ ᱫᱚ ᱥᱳᱞᱳᱢᱤᱭᱟᱜ ᱯᱟᱥᱴ ᱦᱚᱸ ᱡᱟᱛᱮ ᱵᱚᱱ ᱧᱮᱞ᱾ ᱢᱟᱱᱮ ᱫᱚ ᱡᱚᱠᱷᱚᱱ ᱱᱟᱦᱟᱜ ᱠᱳᱨᱴ ᱠᱟᱪᱷᱟᱨᱤ ᱵᱤᱥᱚᱭ ᱠᱚᱫᱚ ᱱᱟᱦᱟᱜ ᱦᱤᱡᱩᱜᱚᱜᱼᱟ ᱥᱮ, ᱩᱱ ᱡᱚᱠᱷᱟᱡ ᱫᱚ ᱦᱟᱸᱜ ᱥᱳᱞᱳᱢᱤᱭᱟᱜ ᱯᱟᱥᱴ ᱦᱚᱸᱠᱚ ᱧᱮᱞᱟ, ᱪᱮᱫᱟᱜ ᱥᱮ ᱩᱱᱤ ᱥᱩᱥᱟᱭᱤᱰ ᱠᱟᱫᱟᱭ, ᱪᱤᱠᱟᱛᱮᱭ ᱥᱩᱥᱟᱭᱤᱰ ᱠᱮᱫᱟ, ᱪᱮᱫ ᱞᱟᱹᱜᱤᱫ ᱮ ᱥᱩᱥᱟᱭᱤᱰ ᱠᱮᱫᱟ, ᱱᱚᱣᱟ ᱠᱚᱫᱚ ᱱᱟᱦᱟᱜ ᱠᱚ ᱧᱮᱞ ᱜᱮᱭᱟ᱾ ᱟᱨ ᱡᱟᱦᱟᱸ ᱫᱚ ᱞᱚᱵᱚ ᱦᱟᱸᱥᱫᱟ ᱛᱟᱹᱠᱤᱱ ᱱᱟᱜ ᱡᱟᱦᱟᱸ ᱫᱚ ᱡᱷᱟᱜᱽᱲᱟ, ᱡᱟᱦᱟᱸ ᱫᱚ ᱥᱳᱥᱟᱞ ᱢᱤᱰᱤᱭᱟ ᱠᱚᱨᱮ ᱜᱮ ᱱᱟᱦᱟᱜ ᱵᱟᱰᱟᱭᱚᱜ ᱠᱟᱱᱟ ᱥᱮ ᱟᱸᱡᱚᱢᱚᱜ ᱠᱟᱱᱟ, ᱩᱱᱠᱤᱱᱟᱜ ᱡᱷᱟᱜᱽᱲᱟ ᱛᱟᱦᱮᱸ ᱠᱟᱱᱟ ᱟᱹᱰᱤ ᱫᱤᱱ ᱠᱷᱚᱱ ᱜᱮ, 2-3 ᱢᱟᱹᱦᱱᱟᱹ ᱪᱮᱛᱟᱱ ᱠᱷᱚᱱᱟᱜ ᱠᱤᱱ ᱡᱷᱟᱜᱽᱲᱟᱜ ᱠᱟᱱ ᱛᱟᱦᱮᱱᱟ᱾ ᱪᱮᱫ ᱞᱟᱹᱜᱤᱫ ᱠᱤᱱ ᱡᱷᱟᱜᱽᱲᱟᱜ ᱠᱟᱱᱟ, ᱚᱠᱚᱭ ᱞᱟᱹᱜᱤᱫ ᱠᱤᱱ ᱡᱷᱟᱜᱽᱲᱟᱜ ᱠᱟᱱ ᱛᱟᱦᱮᱱᱟ, ᱱᱚᱣᱟ ᱫᱚ ᱵᱮᱥ ᱠᱟᱛᱮ ᱜᱮᱵᱚᱱ ᱵᱩᱡᱷᱟᱹᱣ ᱧᱟᱢ ᱫᱟᱲᱮ ᱠᱟᱣᱫᱟ᱾ ᱟᱫᱚ ᱤᱧᱟᱹᱜ ᱢᱚᱱᱮ ᱨᱮᱫᱚ ᱚᱱᱟ ᱫᱚ ᱤᱸᱫᱤᱡ ᱡᱷᱟᱜᱽᱲᱟ ᱜᱮ ᱦᱩᱭ ᱫᱟᱲᱮᱭᱟᱜᱼᱟ, ᱚᱱᱟ ᱠᱷᱟᱹᱛᱤᱨ ᱛᱮᱜᱮ᱾ ᱟᱫᱚ ᱤᱧ ᱫᱚ ᱡᱟᱥᱴ ᱤᱧᱟᱹᱜ ᱚᱯᱤᱱᱤᱭᱚᱱ ᱜᱤᱧ ᱮᱢ ᱞᱮᱫ ᱛᱟᱦᱮᱱᱟᱹᱧ, ᱚᱱᱟᱜᱤᱧ ᱪᱟᱨᱪᱟᱣ ᱠᱟᱫᱟ᱾ ᱟᱨ ᱡᱟᱦᱟᱸᱭ ᱠᱚ ᱤᱧ ᱵᱟᱨᱮᱛᱮ ᱱᱟᱦᱟᱜ ᱵᱷᱤᱰᱤᱭᱳ ᱯᱮ ᱛᱮᱭᱟᱨᱮᱫ ᱠᱟᱱᱟ, ᱛᱚ ᱩᱱᱠᱩᱧ ᱢᱮᱛᱟ ᱯᱮᱭᱟ ᱱᱚᱣᱟ ᱜᱮ ᱡᱮ ᱤᱧᱟᱹᱜ ᱦᱚᱸ ᱵᱮᱥ ᱠᱟᱛᱮ ᱵᱟᱲᱟᱭ ᱯᱮ, ᱟᱨ ᱡᱟᱦᱟᱱᱟᱜ ᱜᱷᱚᱴᱚᱱ ᱱᱤᱭᱮᱛᱮ ᱟᱯᱮ ᱯᱮ ᱪᱟᱨᱪᱟᱭᱮᱫ ᱠᱟᱱᱟ, ᱚᱱᱟ ᱜᱷᱚᱴᱚᱱ ᱦᱚᱸ ᱢᱤᱫ ᱛᱚᱨᱯᱷᱟ ᱵᱟᱝ ᱵᱤᱪᱟᱹᱨ ᱠᱟᱛᱮ ᱯᱩᱨᱟᱹ ᱜᱷᱚᱴᱚᱱᱟ ᱥᱟᱪᱪᱟᱭ ᱪᱮᱫ ᱠᱟᱱᱟ ᱵᱟᱰᱟᱭ ᱯᱮ᱾ ᱟᱨ ᱡᱩᱫᱤ ᱤᱱᱟᱹᱜ ᱜᱮ ᱠᱷᱚᱵᱚᱨ ᱵᱮᱱᱟᱣ ᱥᱟᱱᱟᱭᱮᱫ ᱯᱮᱭᱟ, ᱛᱟᱦᱚᱞᱮ ᱛᱩᱱᱠᱷᱤ ᱛᱚᱞᱟᱥ ᱯᱮ᱾ ᱚᱱᱠᱟ ᱜᱮ ᱮᱠᱫᱚᱢ ᱚᱸᱰᱮ ᱪᱟᱞᱟᱣ ᱠᱟᱛᱮ ᱡᱩᱫᱤ ᱞᱚᱵᱚ ᱦᱟᱸᱥᱫᱟ ᱵᱟᱨᱮ ᱵᱟᱰᱟᱭ ᱥᱟᱱᱟᱭᱮᱫ ᱯᱮᱭᱟ, ᱞᱟᱹᱭ ᱥᱟᱱᱟᱭᱮᱫ ᱯᱮᱭᱟ, ᱛᱚ ᱞᱚᱵᱚ ᱦᱟᱸᱥᱫᱟ ᱴᱷᱮᱱ ᱪᱟᱞᱟᱜ ᱯᱮ᱾ ᱟᱨ ᱥᱳᱞᱳᱢᱤᱭᱟᱜ ᱵᱟᱨᱮᱛᱮ ᱞᱟᱹᱭ ᱥᱟᱱᱟᱭᱮᱫ ᱯᱮᱭᱟ ᱥᱮ ᱵᱟᱰᱟᱭ ᱥᱟᱱᱟᱭᱮᱫ ᱯᱮᱭᱟ ᱥᱮ ᱢᱮᱢᱮᱱ ᱥᱟᱱᱟᱭᱮᱫ ᱯᱮᱭᱟ, ᱛᱚ ᱥᱳᱞᱳᱢᱤᱭᱟᱜ ᱚᱲᱟᱜ ᱪᱟᱞᱟᱣ ᱠᱟᱛᱮ ᱵᱷᱤᱰᱤᱭᱳ ᱵᱮᱱᱟᱣ ᱟᱹᱜᱩᱭ ᱯᱮ᱾ ᱚᱱᱠᱟ ᱥᱳᱥᱟᱞ ᱢᱤᱰᱤᱭᱟ ᱠᱷᱚᱱ ᱜᱮ ᱵᱷᱤᱰᱤᱭᱳ ᱠᱚ ᱧᱮᱞ ᱠᱟᱛᱮ ᱚᱸᱰᱮ ᱠᱷᱚᱱᱟᱜ ᱠᱚᱯᱤ ᱠᱤ ᱟᱯᱮ ᱱᱚᱰᱮ ᱯᱮ ᱨᱚᱲ ᱠᱟᱱᱟ᱾ ᱛᱚ ᱤᱧᱟᱹᱜ ᱢᱮᱢᱮᱱᱟᱜ ᱫᱚ ᱱᱚᱣᱟ ᱜᱮ ᱛᱟᱦᱮᱸ ᱠᱟᱱᱟ ᱚᱱᱟ ᱵᱷᱤᱰᱤᱭᱳ ᱨᱮᱦᱚᱸ, ᱡᱮ ᱤᱧ ᱫᱚ ᱡᱟᱥᱴᱤᱥ ᱥᱳᱞᱳᱢᱤᱭᱟᱜ ᱦᱚᱸᱧ ᱠᱷᱚᱡᱚᱜ ᱠᱟᱱᱟ, ᱟᱨ ᱡᱩᱫᱤ ᱞᱚᱵᱚ ᱫᱳᱥᱤ ᱠᱟᱱᱟᱭ, ᱛᱟᱦᱚᱞᱮ ᱩᱱᱤ ᱦᱚᱸ ᱩᱯᱚᱡᱩᱠᱛᱚ ᱥᱟᱡᱟᱭ ᱧᱟᱢ ᱢᱟ᱾ ᱟᱨ ᱱᱚᱣᱟ ᱤᱧᱟᱹᱜ ᱢᱚᱱᱮᱨᱮ ᱱᱚᱣᱟ ᱠᱟᱛᱷᱟ ᱦᱤᱡᱩᱜ ᱠᱟᱱ ᱛᱟᱦᱮᱱᱚᱜᱼᱟ ᱡᱮ ᱤᱱᱟᱹᱜ ᱵᱚᱪᱷᱚᱨ, ᱱᱚᱜᱼᱚᱭ 10-11 ᱵᱚᱪᱷᱚᱨ ᱠᱷᱚᱱ ᱞᱚᱵᱚ ᱦᱟᱸᱥᱫᱟ ᱨᱮᱱ ᱯᱷᱮᱢᱮᱞᱤ ᱫᱚ ᱪᱮᱫ ᱠᱚ ᱪᱤᱠᱟ ᱠᱮᱫᱟ? ᱢᱟᱱᱮ ᱫᱚ ᱛᱤᱦᱤᱧ ᱱᱟᱦᱟᱜ ᱱᱚᱜᱼᱚᱭ ᱥᱩᱥᱟᱭᱤᱰ ᱱᱟᱭ, ᱤᱱᱟᱹ ᱯᱚᱨᱮ ᱜᱮ ᱱᱟᱦᱟᱜ ᱟᱵᱚ ᱵᱚᱱ ᱵᱟᱰᱟᱭ ᱧᱟᱢ ᱫᱟᱲᱮᱭᱟᱜ ᱠᱟᱱᱟ ᱥᱮ ᱵᱚᱱ ᱧᱮᱞᱮᱫ ᱠᱟᱱᱟ᱾ ᱛᱚᱵᱮ ᱡᱚᱠᱷᱚᱱ ᱞᱚᱵᱚ ᱦᱟᱸᱥᱫᱟ ᱟᱭᱟᱜ ᱤᱭᱩᱴᱩᱵᱽ ᱨᱮᱜᱮ ᱦᱳᱠ ᱥᱮ ᱤᱱᱥᱴᱟᱜᱨᱟᱢ ᱥᱮ ᱥᱳᱥᱟᱞ ᱢᱤᱰᱤᱭᱟ ᱡᱟᱦᱟᱱ ᱨᱮᱜᱮ ᱦᱳᱠ, ᱡᱟᱦᱟᱸ ᱯᱞᱟᱴᱯᱷᱚᱨᱢ ᱨᱮᱜᱮ ᱦᱳᱠ, ᱡᱚᱠᱷᱚᱱ ᱟᱡ ᱥᱳᱞᱳᱢᱤ ᱥᱚᱸᱜᱮ ᱮᱯᱷᱮᱭᱟᱨ ᱛᱟᱭ ᱥᱮ ᱨᱤᱞᱮᱥᱚᱱ ᱛᱟᱭ, ᱚᱱᱟ ᱫᱚᱭ ᱥᱚᱫᱚᱨ ᱞᱮᱫᱟᱭ᱾ ᱛᱚ ᱱᱚᱣᱟ ᱠᱚ ᱡᱩᱫᱤ ᱩᱱᱤ ᱥᱚᱫᱚᱨ ᱠᱟᱜᱼᱟᱭ, ᱛᱚ ᱩᱱ ᱡᱚᱠᱷᱟᱡ ᱫᱚ ᱪᱮᱫᱟᱜ ᱩᱱᱠᱩ ᱚᱲᱟᱜ ᱨᱮᱱ ᱦᱚᱲ ᱪᱮᱫᱟᱜ ᱵᱟᱠᱚ ᱯᱨᱚᱴᱮᱥᱴ ᱞᱮᱫᱟ? ᱛᱚ ᱤᱧᱟᱹᱜ ᱠᱩᱠᱞᱤ ᱠᱚᱫᱚ ᱱᱚᱣᱟ ᱠᱚᱜᱮ ᱪᱟᱨᱪᱟ ᱛᱟᱦᱮᱸ ᱠᱟᱱᱟ ᱚᱱᱟ ᱵᱷᱤᱰᱤᱭᱳ ᱛᱟᱞᱟᱛᱮ᱾ ᱛᱚᱵᱮ ᱜᱟᱛᱮ ᱠᱚ, I hope ᱤᱧᱟᱹᱜ ᱢᱚᱱᱮ ᱨᱮᱱᱟᱜ ᱠᱟᱛᱷᱟ ᱡᱟᱦᱟᱸ ᱠᱚ ᱤᱧ ᱢᱮᱱ ᱠᱮᱜ ᱟᱹᱧ, ᱟᱯᱮ ᱦᱚᱭᱛᱳ ᱯᱮ ᱵᱩᱡᱷᱟᱹᱣ ᱧᱟᱢ ᱫᱟᱲᱮᱭᱟᱫᱟ᱾ ᱛᱚ ᱡᱟᱥᱴ ᱤᱧᱟᱹᱜ ᱫᱚ ᱪᱟᱨᱪᱟ ᱛᱟᱦᱮᱸ ᱠᱟᱱᱟ, ᱚᱯᱤᱱᱤᱭᱚᱱ ᱛᱟᱦᱮᱸ ᱠᱟᱱᱟ᱾ ᱤᱧ ᱫᱚ ᱢᱮᱢᱮᱱᱟᱜ ᱫᱚ ᱱᱚᱣᱟ ᱫᱚ ᱵᱟᱝ ᱛᱟᱦᱮᱸ ᱠᱟᱱᱟ ᱡᱮ ᱦᱟᱹᱱᱤ ᱵᱟᱹᱲᱤᱡᱼᱟ ᱱᱩᱭ ᱵᱟᱹᱲᱤᱡᱼᱟ᱾ ᱡᱟᱦᱟᱸ ᱫᱚ ᱦᱟᱸᱜ ᱥᱳᱥᱟᱞ ᱢᱤᱰᱤᱭᱟ ᱠᱚᱨᱮ ᱱᱚᱣᱟ ᱠᱚ ᱢᱮᱱᱮᱫ ᱠᱟᱱ ᱛᱟᱦᱮᱱᱟ AI video ᱠᱟᱱᱟ, ᱯᱷᱮᱠ ᱵᱷᱤᱰᱤᱭᱳ ᱠᱟᱱᱟ, ᱚᱱᱟ ᱨᱮᱱᱟᱜ ᱢᱤᱫᱴᱮᱱ ᱪᱟᱨᱪᱟ ᱛᱟᱦᱮᱸ ᱠᱟᱱᱟ ᱡᱮ ᱵᱟᱝ, ᱚᱱᱟ ᱫᱚ AI video ᱫᱚ ᱵᱟᱝ ᱠᱟᱱᱟ, ᱯᱷᱮᱠ ᱵᱷᱤᱰᱤᱭᱳ ᱫᱚ ᱵᱟᱝ ᱠᱟᱱᱟ, ᱚᱱᱟ ᱫᱚ ᱚᱨᱤᱡᱤᱱᱟᱞ ᱪᱷᱚᱵᱤ ᱥᱮ ᱵᱷᱤᱰᱤᱭᱳ ᱠᱚᱫᱚ ᱛᱟᱦᱮᱸ ᱠᱟᱱᱟ, ᱱᱚᱣᱟ ᱫᱚ ᱯᱷᱮᱠ ᱫᱚ ᱵᱟᱝ ᱛᱟᱦᱮᱸ ᱠᱟᱱᱟ᱾ ᱦᱚᱸᱜᱼᱚ ᱱᱚᱣᱟ ᱠᱚᱜᱮᱧ ᱪᱟᱨᱪᱟᱣ ᱠᱟᱫᱟ᱾ ᱟᱨ ᱥᱳᱞᱳᱢᱤᱭᱟᱜ ᱡᱟᱥᱴᱤᱥ ᱧᱟᱢ ᱫᱚᱨᱠᱟᱨ ᱠᱟᱱᱟ, ᱪᱮᱫᱟᱜ ᱥᱮ ᱩᱱᱤ ᱵᱚᱸᱜᱟ ᱛᱟᱞᱟᱣ ᱠᱟᱱᱟᱭ᱾ ᱟᱨ ᱟᱥᱚᱞ ᱥᱟᱪᱪᱟᱭ ᱪᱮᱫ ᱠᱟᱱᱟ, ᱚᱱᱟ ᱦᱚᱸ ᱟᱵᱚ ᱥᱟᱢᱟᱝ ᱨᱮ ᱟᱹᱰᱤ ᱩᱥᱟᱹᱨᱟ ᱜᱮ ᱦᱤᱡᱩᱜ ᱫᱚᱨᱠᱟᱨ ᱠᱟᱱᱟ᱾ ᱟᱨ ᱠᱳᱨᱴ ᱠᱟᱪᱷᱟᱨᱤ, ᱛᱷᱟᱱᱟ ᱯᱩᱞᱤᱥ ᱟᱠᱚᱣᱟᱜ ᱠᱟᱹᱢᱤ ᱠᱚ ᱠᱟᱹᱢᱤ ᱠᱟᱱᱟ᱾ ᱟᱫᱚ ᱧᱮᱞᱚᱜ ᱠᱟᱱᱟ ᱦᱟᱸᱜ ᱛᱟᱭᱚᱢ ᱫᱟᱨᱟᱢ ᱟᱨ ᱪᱮᱫ ᱨᱤᱯᱳᱨᱴ ᱦᱤᱡᱩᱜ ᱠᱟᱱᱟ᱾ ᱛᱚᱵᱮ ᱜᱟᱛᱮ ᱠᱚ, I hope ᱛᱮᱦᱮᱧᱟᱜ ᱱᱚᱣᱟ ᱵᱷᱤᱰᱤᱭᱳ ᱟᱯᱮ ᱠᱩᱥᱤᱭᱟᱫᱟ᱾ ᱡᱩᱫᱤ ᱵᱮᱥ ᱯᱮ ᱵᱩᱡᱷᱟᱹᱣᱟ ᱛᱚ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱛᱮᱦᱮᱧᱟᱜ ᱵᱷᱤᱰᱤᱭᱳ ᱤᱧ ᱱᱚᱰᱮ ᱜᱤᱧ ᱢᱩᱪᱟᱹᱫ ᱛᱟᱵᱚᱱᱟ᱾ ᱟᱨ ᱱᱟᱭ ᱱᱟᱯᱟᱭ ᱛᱮᱵᱚᱱ ᱛᱟᱦᱮᱱ ᱢᱟ, ᱱᱚᱣᱟ ᱠᱚᱜᱮᱧ ᱢᱮᱱᱟ᱾ ᱢᱩᱪᱟᱹᱫ ᱨᱮ ᱤᱧ ᱯᱟᱥᱴᱟ ᱥᱮᱫ ᱠᱷᱚᱱ ᱟᱨ ᱢᱤᱫ ᱫᱷᱟᱣ ᱡᱚᱦᱟᱨ ᱢᱮᱱ ᱠᱟᱛᱮ ᱛᱮᱦᱮᱧᱟᱜ ᱵᱷᱤᱰᱤᱭᱳᱧ ᱢᱩᱪᱟᱹᱫ ᱛᱟᱵᱚᱱᱟ᱾